ᱡᱟᱦᱟᱸ ᱛᱤᱥ ᱜᱮ ᱥᱯᱚᱴ ᱠᱚ ᱧᱟᱢ ᱠᱚ, ᱩᱱ ᱦᱤᱞᱳᱜ ᱜᱮ ᱠᱩᱴᱟᱹᱢ ᱜᱚᱡ ᱦᱩᱭᱩᱜᱼᱟ, ᱵᱟᱠᱷᱟᱡ ᱫᱚ ᱟᱨ ᱛᱩᱧ ᱠᱟᱛᱮ ᱟᱲᱟᱜ ᱜᱤᱰᱤ ᱠᱚ᱾ ᱧᱮᱞᱟᱢ ᱩᱱ ᱦᱤᱞᱳᱜ ᱠᱷᱚᱡ ᱫᱤᱠᱩ ᱯᱩᱥᱤ ᱠᱚ ᱧᱮᱞ ᱠᱚᱣᱟ ᱵᱟᱝ, ᱡᱤᱵᱚᱱ ᱨᱮ ᱦᱚᱲ ᱟᱭᱳ ᱟᱨ ᱦᱚᱲ ᱠᱩᱲᱤ ᱜᱤᱫᱽᱨᱟᱹ ᱡᱤᱵᱚᱱ ᱨᱮ ᱢᱮᱫ ᱤᱭᱟᱹ ᱠᱟᱛᱮ ᱱᱚᱡᱚᱨ, ᱵᱩᱨᱤ ᱱᱚᱡᱚᱨ ᱛᱮ ᱵᱟᱠᱚ ᱧᱮᱞ ᱠᱚᱣᱟ᱾ ᱟᱢ ᱫᱚ ᱪᱮᱫᱟᱜ ᱮᱢ ᱵᱟᱹᱲᱤᱡ ᱮᱢ ᱠᱟᱹᱢᱤᱭᱮᱫᱟ? ᱟᱢ ᱫᱚ ᱯᱷᱟᱸᱥᱤ ᱫᱚ ᱪᱮᱫ ᱰᱟᱭᱨᱮᱠᱴ ᱟᱢ, ᱟᱞᱮ ᱞᱮ ᱧᱟᱢ ᱞᱮᱢ ᱠᱷᱟᱱ ᱥᱟᱛᱮ ᱥᱟᱛ ᱞᱮ ᱜᱚᱡ ᱠᱮᱢᱟ, ᱥᱟᱛᱮ ᱥᱟᱛ ᱞᱮ ᱜᱚᱡ ᱢᱮᱭᱟ᱾ ᱪᱮᱫ ᱨᱟᱸᱜᱟᱣ ᱵᱟᱹᱱᱩᱜᱼᱟ? ᱤᱧ ᱨᱮᱱ ᱵᱚᱠᱚᱛ ᱠᱚ ᱩᱰᱤ ᱵᱟᱹᱱᱩᱜ ᱠᱚᱣᱟ? ᱤᱧ ᱫᱤᱫᱤ ᱛᱟᱠᱚ ᱵᱟᱹᱱᱩᱜ ᱠᱚᱣᱟ? ᱪᱮᱫᱟᱜ ᱱᱚᱝᱠᱟ ᱥᱚᱢᱟᱡᱽ ᱨᱮ ᱪᱮᱫᱟᱜ ᱦᱩᱭᱩᱜ ᱠᱟᱱᱟ? ᱚᱱᱟ ᱡᱤᱱᱤᱥ ᱪᱮᱫ ᱦᱩᱭᱩᱜᱼᱟ, ᱪᱮᱫ ᱠᱟᱨᱚᱱ ᱛᱮ ᱦᱩᱭᱩᱜ ᱠᱟᱱᱟ, ᱚᱱᱟ ᱡᱤᱱᱤᱥ ᱤᱧ ᱞᱟᱹᱭ ᱟᱯᱮ ᱠᱟᱹᱱᱟᱹᱧ᱾ ᱥᱟᱱᱟᱢ ᱠᱚ ᱡᱚᱦᱟᱨ᱾ ᱛᱚ ᱛᱮᱦᱮᱧ ᱱᱚᱰᱮ ᱥᱮᱴᱮᱨ ᱦᱩᱭ ᱠᱟᱱᱟ, ᱱᱚᱜᱼᱚᱭ ᱯᱮ ᱧᱮᱞᱮᱫ ᱜᱮᱭᱟ, ᱯᱨᱟᱛᱷᱚᱢᱤᱠ ᱵᱤᱫᱽᱭᱟᱞᱚᱭ ᱛᱮᱥᱨᱟᱴᱟᱸᱲ ᱯᱩᱨᱤ ᱴᱩᱸᱰᱤ᱾ ᱟᱨ ᱱᱚᱰᱮ ᱠᱷᱚᱱ ᱢᱤᱫᱴᱮᱱ ᱨᱮᱞᱤ ᱠᱚ ᱩᱰᱩᱠ ᱞᱮᱜᱼᱟ᱾ ᱟᱨ ᱱᱚᱛᱮᱱ ᱠᱚ ᱦᱚᱲ, ᱱᱚᱰᱮᱱ ᱠᱚ ᱡᱟᱦᱟᱸᱭ ᱢᱟᱱᱮ ᱥᱛᱷᱟᱱᱤᱭᱚ ᱦᱚᱲ ᱥᱟᱶᱛᱮ ᱵᱟᱦᱨᱮ ᱠᱷᱚᱱ ᱦᱚᱸᱠᱚ ᱦᱮᱡ ᱞᱮᱱᱟ᱾ ᱪᱮᱫᱟᱜ ᱥᱮ ᱯᱟᱞᱮ ᱱᱚᱣᱟ ᱵᱷᱤᱰᱤᱭᱳ ᱛᱟᱞᱟ ᱛᱮᱜᱮ ᱯᱮ ᱵᱟᱰᱟᱭ ᱠᱟᱜ ᱜᱮᱭᱟ ᱦᱟᱸᱜ, ᱡᱮ ᱱᱚᱣᱟ ᱛᱮᱥᱨᱟᱴᱟᱸᱲ ᱟᱛᱳ ᱨᱮᱱ ᱜᱮ ᱢᱤᱫᱴᱮᱱ ᱠᱩᱲᱤ ᱜᱤᱫᱽᱨᱟᱹ ᱥᱟᱶ ᱱᱟᱦᱟᱪᱟᱨ ᱦᱩᱭ ᱞᱮᱱᱟ, ᱩᱱᱤᱭᱟᱜ ᱨᱮᱯ ᱦᱩᱭ ᱞᱮᱱᱟ᱾ ᱟᱨ ᱚᱱᱟ ᱞᱟᱹᱜᱤᱫ ᱜᱮ ᱡᱟᱛᱮ ᱠᱤ ᱱᱚᱣᱟ ᱟᱰᱮᱯᱟᱥᱮ ᱨᱮᱱ ᱡᱟᱦᱟᱸᱭ ᱫᱤᱠᱩ ᱠᱟᱱᱟ ᱠᱚ, ᱮᱴᱟᱜ ᱡᱟᱹᱛᱤ ᱠᱟᱱᱟ ᱠᱚ, ᱥᱮ ᱡᱟᱦᱟᱸᱭ ᱵᱟᱹᱲᱤᱡ ᱦᱚᱲ ᱠᱟᱱᱟ ᱠᱚ, ᱩᱱᱠᱩ ᱫᱷᱟᱹᱵᱤᱡ ᱟᱹᱰᱤ ᱡᱟᱹᱥᱛᱤ ᱚᱸᱰᱮ ᱢᱮᱥᱮᱡᱽ ᱪᱟᱞᱟᱜ ᱢᱟ ᱥᱮ ᱠᱮᱴᱮᱡ ᱥᱟᱸᱫᱮᱥ ᱠᱚ ᱧᱟᱢ ᱢᱟ ᱡᱮ ᱟᱞᱮ ᱡᱩᱫᱤ ᱱᱚᱝᱠᱟ ᱞᱮ ᱵᱟᱹᱲᱤᱡ ᱞᱮ ᱠᱟᱹᱢᱤᱭᱟ, ᱛᱚ ᱟᱹᱫᱤᱵᱟᱹᱥᱤ ᱥᱚᱢᱟᱡᱽ ᱫᱚ ᱛᱷᱤᱨ ᱵᱟᱠᱚ ᱛᱟᱦᱮᱱᱟ᱾ ᱟᱨ ᱟᱞᱮ ᱠᱚ ᱠᱟᱹᱰᱨᱟᱹᱭ ᱫᱟᱲᱮᱭᱟᱞᱮᱭᱟ ᱥᱮ ᱟᱞᱮ ᱪᱮᱛᱟᱱ ᱨᱮᱦᱚᱸ ᱠᱚ ᱦᱟᱢᱞᱟ ᱫᱟᱲᱮᱭᱟᱜᱼᱟ ᱥᱮ ᱟᱞᱮᱭᱟᱜ ᱟᱹᱰᱤ ᱵᱟᱹᱲᱤᱡ ᱦᱩᱭᱩᱜᱼᱟ᱾ ᱚᱱᱟ ᱠᱷᱟᱹᱛᱤᱨ ᱛᱮ ᱱᱚᱰᱮ ᱠᱷᱚᱱ ᱢᱟᱨᱟᱝ ᱨᱮᱞᱤ ᱠᱚ ᱩᱰᱩᱠ ᱞᱮᱜᱼᱟ᱾ ᱟᱨ ᱱᱚᱰᱮ ᱠᱷᱚᱱ ᱥᱮᱱ ᱠᱟᱛᱮ ᱥᱟᱝᱠᱟᱰᱤ ᱥᱮᱫ ᱞᱮᱠᱟᱛᱮ, ᱞᱟᱴᱟᱱᱤ ᱥᱮᱫ ᱞᱮᱠᱟᱛᱮ ᱟᱨᱦᱚᱸ ᱱᱚᱣᱟ ᱥᱠᱩᱞ ᱨᱮᱜᱮ ᱢᱩᱪᱟᱹᱫ ᱮᱱᱟ᱾ ᱢᱮᱱᱠᱷᱟᱱ ᱱᱤᱛᱚᱜ ᱫᱚ ᱪᱟᱞᱟᱣ ᱪᱟᱵᱟᱭᱮᱱᱟ ᱠᱚ᱾ ᱱᱚᱰᱮ ᱦᱚᱸ ᱢᱤᱫ ᱜᱷᱟᱹᱲᱤ ᱢᱤᱴᱤᱝ ᱦᱩᱭᱱᱟ, ᱢᱤᱫ ᱜᱷᱟᱹᱲᱤ ᱢᱟᱱᱮ ᱢᱳᱴᱤᱵᱷᱮᱥᱚᱱ ᱠᱚ ᱮᱢᱟᱜ ᱠᱚᱣᱟ ᱟᱭᱳ ᱦᱚᱲ ᱠᱚ ᱥᱮ ᱵᱟᱵᱟ ᱦᱚᱲ ᱠᱚ ᱡᱮ ᱪᱮᱫ ᱵᱚᱱ ᱪᱮᱠᱟᱭᱟ, ᱪᱮᱫ ᱞᱮᱠᱟ ᱠᱟᱛᱮ ᱵᱚᱱ ᱵᱟᱧᱪᱟᱜᱼᱟ᱾ ᱛᱚ ᱱᱚᱰᱮ ᱥᱮᱴᱮᱨ ᱮ ᱛᱟᱦᱮᱸ ᱠᱟᱱᱟ ᱚᱱᱟ ᱛᱟᱞᱟ ᱨᱮᱜᱮ ᱩᱠᱢᱟ ᱟᱹᱛᱩ ᱠᱷᱚᱱᱟᱜ ᱢᱟᱱᱚᱛᱟᱱ ᱢᱟᱱᱮᱞ ᱢᱩᱨᱢᱩ, ᱩᱱᱤ ᱥᱟᱶ ᱜᱮᱵᱚᱱ ᱜᱟᱞᱢᱟᱨᱟᱜᱼᱟ᱾ ᱛᱚ ᱫᱟᱫᱟ, ᱧᱮᱞᱚᱜ ᱠᱟᱱᱟ ᱡᱮ ᱥᱟᱱᱛᱟᱲ ᱟᱲᱟᱝ ᱤᱭᱩᱴᱤᱭᱩᱵ ᱧᱮᱧᱮᱞ ᱠᱚ ᱵᱚᱭᱦᱟ ᱠᱚ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱦᱮᱸ᱾ ᱛᱚ ᱫᱟᱫᱟ, ᱧᱮᱞᱚᱜ ᱠᱟᱱᱟ ᱡᱮ ᱥᱮ ᱛᱤᱦᱤᱧ ᱱᱚᱰᱮ ᱦᱩᱭ ᱠᱟᱱᱟ ᱜᱷᱚᱴᱱᱟ, ᱴᱷᱤᱠ ᱜᱮᱭᱟ᱾ ᱛᱚ ᱟᱨᱦᱚᱸ ᱢᱟᱱᱮ ᱚᱱᱠᱟ ᱧᱮᱞ ᱠᱟᱱᱟ ᱟᱹᱰᱤ ᱡᱟᱭᱜᱟ ᱨᱮ ᱡᱮ ᱱᱚᱝᱠᱟ ᱟᱵᱚ ᱥᱚᱢᱟᱡᱽ ᱨᱮ ᱦᱩᱭᱩᱜ ᱛᱮᱜᱮ ᱛᱟᱦᱮᱱ ᱠᱟᱱᱟ᱾ ᱯᱤᱪᱷᱞᱮ ᱥᱟᱞ ᱵᱚᱱ ᱟᱸᱡᱚᱢ ᱞᱮᱫ ᱜᱮᱭᱟ ᱥᱮᱵᱚᱱ ᱧᱮᱞ ᱞᱮᱫ ᱜᱮᱭᱟ, ᱡᱟᱦᱟᱸ ᱵᱚᱲᱵᱟᱹᱫ ᱟᱛᱳ ᱨᱮ ᱩᱱᱤ ᱢᱚᱢᱛᱟ ᱥᱚᱨᱮᱱ ᱠᱩᱲᱤ ᱜᱤᱫᱽᱨᱟᱹ ᱥᱟᱞᱟᱜ ᱱᱟᱦᱟᱪᱟᱨ ᱦᱩᱭ ᱞᱮᱱᱟ᱾ ᱟᱨ ᱱᱚᱣᱟ ᱨᱮᱢᱟ ᱛᱮᱦᱮᱧᱟᱜ ᱜᱷᱚᱴᱱᱟ ᱨᱮᱢᱟ ᱱᱤᱛᱚᱜ ᱦᱚᱞᱟ ᱢᱟᱦᱫᱮᱨ ᱡᱟᱦᱟᱸ ᱜᱷᱚᱴᱱᱟ ᱦᱩᱭᱱᱟ, ᱛᱮᱦᱮᱧ ᱡᱟᱦᱟᱸ ᱞᱟᱹᱜᱤᱫ ᱵᱚᱱ ᱨᱮᱞᱤ ᱠᱮᱜᱼᱟ, ᱱᱚᱣᱟ ᱨᱮᱱ ᱫᱳᱥᱤᱫᱟᱨ ᱢᱟᱠᱚ ᱥᱟᱵ ᱟᱠᱟᱱ ᱜᱮ, ᱡᱮᱞ ᱨᱮ ᱢᱮᱱᱟᱜ ᱠᱚᱣᱟ᱾ ᱢᱮᱱᱠᱷᱟᱱ ᱱᱚᱣᱟ ᱦᱚᱸ ᱦᱩᱭ ᱫᱟᱲᱮᱭᱟᱜᱼᱟ ᱡᱮ ᱩᱱᱠᱩ ᱯᱚᱭᱥᱟ ᱦᱟᱛᱟᱣ ᱠᱟᱛᱮ ᱟᱲᱟᱜ ᱦᱚᱸᱠᱚ ᱟᱲᱟᱜ ᱫᱟᱲᱮᱭᱟᱠᱚᱣᱟ ᱥᱮ ᱠᱮᱥ ᱠᱚᱢᱯᱨᱳᱢᱟᱭᱤᱡᱽ ᱦᱚᱸᱠᱚ ᱠᱚᱢᱯᱨᱳᱢᱟᱭᱤᱡᱽ ᱫᱟᱲᱮᱭᱟᱜᱼᱟ᱾ ᱛᱚ ᱢᱮᱱᱠᱷᱟᱱ ᱦᱟᱹᱱᱤ ᱨᱮᱱ ᱫᱚ ᱫᱳᱥᱤᱫᱟᱨ ᱵᱟᱠᱚ ᱥᱟᱵ ᱞᱮᱱᱟ, ᱚᱠᱚᱭ ᱠᱚ ᱨᱮᱯ ᱞᱮᱫᱮᱭᱟ ᱚᱱᱠᱟ᱾ ᱛᱚ ᱱᱚᱜᱼᱚ ᱱᱚᱝᱠᱟ ᱟᱵᱚ ᱥᱚᱢᱟᱡᱽ ᱨᱮ ᱨᱮᱜᱩᱞᱟᱨ ᱦᱩᱭᱩᱜ ᱛᱮᱜᱮ ᱢᱮᱱᱟᱜᱼᱟ᱾ ᱛᱚ ᱪᱤᱠᱟᱹᱛᱮ ᱱᱚᱣᱟ ᱠᱚ ᱜᱷᱚᱴᱱᱟ ᱠᱚ ᱦᱩᱭᱩᱜ ᱠᱟᱱᱟ? ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ ᱟᱨ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱮ ᱵᱚᱞᱮ ᱟᱞᱮ ᱠᱷᱟᱥ ᱠᱟᱨ ᱱᱚᱣᱟ ᱯᱩᱨᱤ ᱴᱩᱸᱰᱤ, ᱠᱷᱟᱥ ᱠᱟᱨ ᱫᱚ ᱡᱟᱦᱟᱸᱴᱟᱜ ᱥᱤᱢᱟᱹᱭ ᱧᱟᱢ ᱮᱫᱟ ᱯᱩᱨᱤ ᱴᱩᱸᱰᱤ ᱠᱷᱟᱨᱱᱤ ᱠᱷᱚᱡ ᱠᱟᱨᱟᱢᱫᱟ ᱠᱮ ᱵᱤᱪ, ᱱᱤᱱᱟᱹᱜ ᱜᱷᱚᱴᱱᱟ ᱱᱚᱣᱟ ᱦᱩᱭᱩᱜ ᱠᱟᱱᱟ, ᱱᱤᱱᱟᱹᱜ ᱦᱟᱭᱞᱟᱭᱤᱴ ᱨᱮ ᱛᱟᱦᱮᱱ ᱠᱟᱱᱟ, ᱠᱟᱹᱦᱤ ᱱᱟ ᱠᱟᱹᱦᱤ ᱱᱚᱰᱮ ᱯᱨᱚᱥᱟᱥᱚᱱ ᱥᱟᱶᱛᱮ ᱟᱞᱮ ᱱᱚᱣᱟ ᱯᱩᱨᱤ ᱴᱩᱸᱰᱤ ᱨᱮᱱ ᱱᱮᱛᱟᱣᱟᱜ ᱦᱚᱸ ᱫᱳᱥ ᱢᱮᱱᱟᱜᱼᱟ᱾ ᱟᱨ ᱡᱟᱫᱟᱛᱟᱨ ᱟᱞᱮ ᱨᱮᱱ ᱜᱮ ᱥᱚᱵ ᱱᱮᱛᱟ ᱥᱚᱵ JMM ᱨᱮᱱ ᱜᱮ ᱢᱮᱱᱟᱜ ᱠᱚᱣᱟ᱾ ᱵᱟᱲᱟᱭ ᱜᱮᱭᱟ, ᱢᱤᱫᱴᱮᱱ ᱵᱷᱤᱰᱤᱭᱳ ᱵᱷᱟᱭᱨᱟᱞ ᱞᱮᱱᱟ, ᱚᱱᱟ ᱱᱚᱣᱟ ᱪᱷᱚᱠ ᱠᱟᱛᱮ ᱠᱚ ᱫᱟᱵᱟᱣ ᱠᱮᱫᱟ᱾ ᱤᱱᱟᱹ ᱛᱟᱭᱚᱢ ᱦᱮᱡ ᱮᱱᱟ ᱢᱟᱢᱛᱟ ᱥᱚᱨᱮᱱ, ᱚᱱᱟ ᱦᱚᱸ ᱠᱚ ᱵᱟᱠᱚ ᱥᱟᱵ ᱞᱮᱱᱟ᱾ ᱟᱨ ᱱᱚᱣᱟ ᱦᱚᱸ ᱱᱤᱛᱚᱜ ᱴᱟᱞᱢᱟᱴᱚᱞ ᱨᱮᱱᱟᱜ ᱠᱚ ᱠᱳᱥᱤᱥ ᱠᱮᱫᱟ, ᱡᱟᱦᱟᱸ ᱛᱮ ᱵᱩᱡᱷᱟᱹᱜ ᱠᱟᱱᱟ᱾ ᱥᱚᱵ ᱟᱢ ᱨᱮᱱ ᱥᱚᱢᱟᱡᱽ, ᱟᱢᱟᱝ ᱥᱚᱢᱟᱡᱽ, ᱟᱢᱟᱝ ᱥᱚᱢᱟᱡᱽ ᱨᱮᱱ ᱠᱩᱲᱤ ᱜᱤᱫᱽᱨᱟᱹ, ᱟᱢ ᱨᱮᱱ ᱱᱮᱛᱟ, ᱟᱢᱟᱝ ᱜᱮ ᱥᱚᱵ ᱠᱩᱪ ᱛᱟᱢ᱾ ᱯᱷᱤᱨ ᱚᱸᱰᱮ ᱟᱨ ᱧᱮᱞ ᱫᱟ ᱨᱮᱞᱤ ᱨᱮ 5 ᱢᱤᱱᱤᱴ ᱦᱟᱸᱰᱮ ᱜᱟᱹᱰᱤ ᱦᱚᱸ ᱵᱟᱝ ᱵᱚᱱᱫᱚ ᱞᱮᱱᱟ, ᱡᱚᱵᱠᱤ ᱞᱮᱴᱨᱤᱱ ᱵᱚᱱᱫᱚ ᱨᱮᱱᱟᱜ ᱛᱟᱦᱮᱸ ᱠᱟᱱᱟ᱾ ᱚᱱᱠᱟ ᱫᱚ ᱪᱮᱫ ᱦᱩᱭᱩᱜᱼᱟ? ᱠᱷᱟᱹᱞᱤ ᱡᱷᱟᱱᱰᱟ ᱜᱚᱜ ᱵᱷᱳᱨ ᱜᱮ ᱱᱚᱛᱮ ᱱᱮᱛᱟ᱾ ᱦᱚᱲ ᱪᱮᱛᱟᱱ ᱩᱱᱟᱹᱜ ᱱᱟᱦᱟᱪᱟᱨ ᱦᱩᱭᱩᱜ ᱠᱟᱱᱟ, ᱩᱱᱠᱩ ᱜᱮ ᱟᱨ ᱥᱚᱵ ᱠᱚ ᱯᱟᱹᱨᱣᱤᱭᱮᱫᱟ, ᱥᱚᱵ ᱛᱟᱭᱚᱢ ᱛᱮ ᱯᱟᱹᱨᱣᱤ ᱠᱟᱛᱮ ᱩᱱᱠᱩ ᱜᱮ ᱥᱚᱵ ᱠᱚ ᱱᱚᱪᱚ ᱠᱟᱛᱮ ᱥᱚᱵ ᱠᱚ ᱠᱮᱥ ᱠᱚ ᱫᱟᱵᱟᱣ ᱠᱟᱜ ᱠᱟᱱᱟ᱾ ᱵᱟᱠᱷᱟᱡ ᱪᱮᱫ ᱦᱟᱱᱟ ᱵᱟᱝ ᱠᱟᱨᱣᱟᱭ ᱵᱟᱝ ᱦᱩᱭ ᱠᱚᱜᱼᱟ? ᱟᱨ ᱩᱱᱤ ᱠᱚᱲᱟ ᱱᱤᱛᱚᱜ ᱧᱮᱞᱚᱜ ᱠᱟᱱᱟ ᱦᱤᱨᱳ ᱞᱮᱠᱟᱭ ᱫᱟᱬᱟ ᱵᱟᱲᱟᱭ ᱠᱟᱱᱟ, ᱤᱥᱠᱟ ᱢᱚᱛᱞᱚᱵ ᱡᱮᱞ ᱪᱟᱞᱟᱣ ᱢᱟᱱᱮ ᱱᱟᱹᱭᱦᱟᱹᱨᱮ ᱪᱟᱞᱟᱣ ᱮᱱᱟ ᱩᱱᱤ ᱫᱚ, ᱵᱩᱡᱽ ᱠᱟᱢ᱾ ᱦᱩᱭᱱᱟ, ᱠᱚᱢᱯᱨᱚᱢᱟᱭᱤᱡᱽ ᱠᱮᱫᱟ, 2 ᱥᱟᱞ 6 ᱢᱟᱹᱦᱱᱟᱹ ᱛᱟᱦᱮᱸᱭᱮᱱᱟ, ᱵᱟᱥ ᱟᱨᱟᱢ ᱛᱮ ᱫᱟᱬᱟ ᱵᱟᱲᱟᱭ ᱠᱟᱱᱟ᱾ ᱟᱫᱚ ᱱᱚᱝᱠᱟ ᱧᱮᱞᱚᱜ ᱠᱟᱱᱟ, ᱛᱤᱱᱟᱹᱜ ᱵᱟᱹᱲᱤᱡ ᱵᱩᱡᱷᱟᱹᱜ ᱠᱟᱱᱟ᱾ ᱱᱚᱣᱟ ᱫᱚ ᱟᱞᱮ ᱥᱟᱨᱟᱥᱟᱨ ᱯᱩᱨᱤ ᱱᱮᱛᱟ ᱦᱚᱸ ᱫᱳᱥ ᱢᱮᱱᱟᱜᱼᱟ, ᱮᱠᱫᱚᱢ ᱱᱩᱠᱩ ᱠᱚ ᱥᱟᱨᱟᱥᱟᱨ ᱫᱳᱥ ᱤᱧ ᱮᱢᱟ ᱠᱚᱣᱟ᱾ ᱛᱮᱦᱮᱧ ᱡᱮᱥᱮ ᱚᱸᱰᱮ ᱢᱮᱱ ᱠᱮᱜ ᱟᱢ ᱡᱮ ᱞᱟᱴᱟᱱᱤ ᱢᱳᱲ ᱨᱮ ᱚᱸᱰᱮ ᱢᱤᱫ ᱜᱷᱟᱹᱲᱤ ᱦᱚᱸ ᱵᱟᱠᱚ ᱛᱤᱸᱜᱩ ᱞᱮᱱᱟ ᱥᱮ ᱚᱸᱰᱮ ᱡᱟᱦᱟᱱᱟᱜ ᱥᱴᱮᱴᱢᱮᱱᱴ ᱦᱚᱸ ᱵᱟᱠᱚ ᱮᱢ ᱞᱮᱜᱼᱟ᱾ ᱛᱚ ᱪᱮᱫ ᱠᱷᱟᱹᱛᱤᱨ ᱛᱮ ᱚᱱᱠᱟ ᱦᱩᱭ ᱫᱟᱲᱮ ᱠᱟᱱᱟ? ᱪᱮᱫᱟᱜ ᱵᱟᱠᱚ ᱮᱢ ᱞᱮᱜᱼᱟ ᱚᱸᱰᱮ ᱫᱚ? ᱚᱸᱰᱮ ᱪᱮᱫᱟᱜ ᱵᱟᱠᱚ ᱛᱤᱸᱜᱩ ᱞᱮᱱᱟ? ᱢᱤᱫ ᱜᱷᱟᱹᱲᱤ ᱛᱚ ᱚᱸᱰᱮ ᱛᱤᱸᱜᱩ ᱞᱟᱹᱠᱛᱤ ᱛᱟᱦᱮᱸ ᱠᱟᱱᱟ, ᱚᱸᱰᱮ ᱵᱷᱤᱲ ᱡᱟᱢᱟᱣ ᱞᱟᱹᱠᱛᱤ ᱛᱟᱦᱮᱸ ᱠᱟᱱᱟ, ᱛᱚᱵᱮ ᱜᱮ ᱟᱵᱚᱣᱟᱜ ᱯᱟᱣᱟᱨ ᱠᱚ ᱵᱟᱰᱟᱭ ᱧᱟᱢ ᱠᱮᱭᱟ᱾ ᱢᱮᱱᱠᱷᱟᱱ ᱚᱸᱰᱮ ᱵᱟᱝ ᱦᱩᱭ ᱞᱮᱱᱟ᱾ ᱱᱚᱣᱟ ᱨᱮᱱᱟᱜ ᱨᱤᱡᱮᱱ ᱪᱮᱫ ᱦᱩᱭ ᱫᱟᱲᱮᱭᱟᱜᱼᱟ? ᱪᱤᱠᱟᱹᱛᱮ ᱵᱟᱝ? ᱱᱚᱸᱰᱮ ᱫᱚ, ᱞᱮᱠᱤᱱ ᱚᱸᱰᱮ ᱫᱚ ᱢᱟᱱᱮ 5 ᱢᱤᱱᱤᱴ ᱭᱟ 10 ᱢᱤᱱᱤᱴ ᱚᱸᱰᱮ ᱨᱚᱠᱟᱣ ᱨᱮᱱᱟᱜ, ᱚᱸᱰᱮ ᱨᱮᱞᱤ ᱨᱮᱱᱟᱜ ᱛᱤᱸᱜᱩ ᱠᱟᱛᱮ ᱛᱟᱦᱮᱸ ᱵᱚᱦᱩᱛ ᱡᱟᱹᱨᱩᱨᱤ ᱜᱮᱭᱟ᱾ ᱛᱚᱵ ᱜᱮ ᱯᱨᱚᱥᱟᱥᱚᱱ ᱠᱚ ᱮᱦᱥᱟᱥ ᱠᱮᱭᱟ᱾ ᱟᱨ 5-10 ᱢᱤᱱᱤᱴ ᱵᱚᱱᱫᱚ ᱞᱮᱱᱠᱷᱟᱡ ᱫᱚ ᱯᱨᱚᱥᱟᱥᱚᱱ ᱟᱨᱚ ᱦᱳᱥ ᱨᱮ ᱢᱟᱱᱮ ᱞᱟᱜᱟᱣ ᱠᱮᱭᱟ ᱠᱚ ᱡᱮ ᱵᱚᱞᱮ ᱚᱠᱚᱭ ᱥᱮ ᱫᱚ ᱵᱟᱝ, ᱚᱸᱰᱮ ᱦᱚᱸ ᱵᱟᱝ ᱦᱩᱭ ᱞᱮᱱᱟ᱾ ᱟᱨ ᱵᱟᱫ ᱦᱩᱭᱩᱜ ᱠᱟᱱᱟ ᱫᱩᱥᱨᱤ ᱠᱟᱨᱚᱱ ᱟᱸᱡᱚᱢᱚᱜ ᱠᱟᱱᱟ ᱡᱮ ᱵᱚᱞᱮ ᱩᱱᱠᱤᱱ ᱡᱟᱦᱟᱸ ᱠᱟᱛᱤᱞ ᱠᱟᱱᱟ ᱠᱤᱱ ᱥᱮ ᱛᱚ ᱚᱸᱰᱮ ᱞᱟᱴᱟᱱᱤ ᱪᱚᱠ ᱨᱮᱱ ᱠᱟᱱ ᱜᱮᱭᱟ ᱠᱤᱱ᱾ ᱚᱱᱟ ᱤᱭᱟᱹᱛᱮ ᱥᱟᱭᱟᱫ ᱚᱱᱟ ᱯᱨᱚᱥᱟᱥᱚᱱ ᱠᱚ ᱨᱤᱠᱥ ᱵᱟᱠᱚ ᱦᱟᱛᱟᱣᱟ, ᱚᱱᱟ ᱤᱭᱟᱹᱛᱮ ᱨᱮᱞᱤ ᱵᱩᱡᱷᱟᱹᱜ ᱠᱟᱱᱟ ᱡᱮ ᱵᱚᱞᱮ ᱵᱟᱝ ᱫᱚᱦᱚ ᱞᱮᱱᱟ᱾ ᱟᱨ ᱰᱟᱭᱨᱮᱠᱴ ᱵᱚᱞᱮ ᱠᱚ ᱠᱞᱤᱭᱟᱨ ᱠᱮᱫᱟ ᱡᱮ ᱵᱚᱞᱮ ᱠᱩᱞᱦᱤ ᱛᱮ ᱰᱟᱭᱨᱮᱠᱴ ᱠᱚ ᱠᱩᱞ ᱠᱟᱜ ᱠᱚᱣᱟ᱾ ᱟᱪᱪᱷᱟ, ᱪᱮᱫ ᱞᱮᱠᱟ ᱠᱟᱛᱮ ᱱᱤᱫᱟᱱ ᱦᱩᱭ ᱫᱟᱲᱮᱭᱟᱜᱼᱟ ᱱᱤᱛᱚᱜ? ᱪᱮᱫ ᱞᱮᱠᱟ ᱠᱟᱛᱮ ᱱᱚᱣᱟ ᱠᱚ ᱜᱷᱚᱴᱱᱟ ᱨᱚᱠᱟᱣ ᱫᱟᱲᱮᱭᱟᱜᱼᱟ ᱟᱵᱚ ᱥᱚᱢᱟᱡᱽ ᱠᱷᱚᱱ? ᱪᱮᱫ ᱟᱢᱟᱜ ᱚᱯᱤᱱᱤᱭᱚᱱ ᱢᱮᱱᱟᱜᱼᱟ? ᱡᱮ ᱡᱮᱥᱮ ᱨᱮᱜᱩᱞᱟᱨ ᱵᱟᱞᱟᱛᱠᱟᱨ ᱦᱩᱭᱩᱜ ᱠᱟᱱᱟ, ᱚᱱᱟ ᱥᱟᱶᱛᱮ ᱟᱹᱰᱤ ᱜᱟᱱ ᱡᱟᱭᱜᱟ ᱨᱮ, ᱡᱮᱭᱥᱮ ᱫᱩᱢᱠᱟ ᱨᱮ ᱟᱸᱡᱚᱢ ᱮᱱᱟ ᱡᱮ ᱚᱸᱰᱮ ᱢᱤᱫᱴᱮᱱ ᱠᱚᱲᱟ ᱜᱤᱫᱽᱨᱟᱹ ᱵᱟᱥ ᱥᱴᱮᱱᱰ ᱨᱮᱠᱚ ᱫᱟᱞ ᱠᱮᱫᱮᱭᱟ ᱱᱟᱥᱮᱱᱟᱜ ᱠᱟᱛᱷᱟ ᱛᱮᱜᱮ, ᱢᱚᱡᱽ ᱠᱟᱛᱷᱟ ᱨᱮᱜᱮ᱾ ᱦᱮᱸ, ᱡᱮᱭᱥᱮ ᱫᱟᱵᱟᱝᱜᱟᱭᱤ ᱩᱱᱠᱩ ᱥᱛᱷᱟᱯᱤᱛ ᱥᱟᱱᱟᱭᱮᱫ ᱠᱚᱣᱟ ᱡᱟᱦᱟᱸ ᱫᱤᱠᱩ ᱠᱚ᱾ ᱛᱚ ᱪᱮᱫ ᱞᱮᱠᱟ ᱠᱟᱛᱮ ᱨᱚᱠᱟᱣ ᱫᱟᱲᱮᱭᱟᱜᱼᱟ? ᱟᱵᱚ ᱪᱮᱫ ᱵᱚᱱ ᱪᱤᱠᱟᱹᱭᱟ? ᱢᱤᱫᱴᱮᱡ ᱜᱮ ᱩᱯᱟᱹᱭ ᱢᱮᱱᱟᱜᱼᱟ ᱱᱚᱣᱟ ᱨᱮᱯ ᱨᱮᱱᱟᱜ ᱫᱚ, ᱠᱷᱟᱥ ᱠᱟᱨ ᱟᱞᱮ ᱮᱨᱤᱭᱟ ᱨᱮ ᱠᱷᱩᱵ ᱢᱚᱡᱽ ᱤᱧ ᱵᱩᱡᱽ ᱠᱮᱫᱟ᱾ ᱡᱟᱦᱟᱸ ᱯᱩᱨᱤ ᱴᱩᱸᱰᱤ ᱠᱷᱟᱨᱱᱤ ᱴᱩ ᱠᱟᱨᱟᱢᱫᱟ ᱪᱟᱞᱟᱜ ᱠᱟᱱᱟ ᱥᱮ, ᱱᱚᱣᱟ ᱨᱳᱰ, ᱟᱨ ᱱᱚᱣᱟ ᱨᱳᱰ ᱫᱷᱟᱨᱮ ᱜᱮ ᱵᱮᱥᱤ ᱦᱤᱡᱩᱜ ᱠᱟᱱᱟ᱾ ᱡᱟᱦᱟᱸ ᱛᱤᱥ ᱜᱮ ᱥᱯᱚᱴ ᱠᱚ ᱧᱟᱢ ᱠᱚ, ᱩᱱ ᱦᱤᱞᱳᱜ ᱜᱮ ᱠᱩᱴᱟᱹᱢ ᱜᱚᱡ ᱦᱩᱭᱩᱜᱼᱟ, ᱵᱟᱠᱷᱟᱡ ᱫᱚ ᱟᱨ ᱛᱩᱧ ᱠᱟᱛᱮ ᱟᱲᱟᱜ ᱜᱤᱰᱤ ᱠᱚ᱾ ᱧᱮᱞᱟᱢ ᱩᱱ ᱦᱤᱞᱳᱜ ᱠᱷᱚᱡ ᱫᱤᱠᱩ ᱯᱩᱥᱤ ᱠᱚ ᱧᱮᱞ ᱠᱚᱣᱟ ᱵᱟᱝ, ᱡᱤᱵᱚᱱ ᱨᱮ ᱦᱚᱲ ᱟᱭᱳ ᱟᱨ ᱦᱚᱲ ᱠᱩᱲᱤ ᱜᱤᱫᱽᱨᱟᱹ ᱡᱤᱵᱚᱱ ᱨᱮ ᱢᱮᱫ ᱤᱭᱟᱹ ᱠᱟᱛᱮ ᱱᱚᱡᱚᱨ, ᱵᱩᱨᱤ ᱱᱚᱡᱚᱨ ᱛᱮ ᱵᱟᱠᱚ ᱧᱮᱞ ᱠᱚᱣᱟ᱾ ᱦᱚᱲ ᱠᱚᱲᱟ ᱢᱟ ᱱᱤᱛ ᱢᱟᱠᱚ ᱮᱠᱫᱚᱢ ᱠᱚ ᱦᱤᱡᱲᱟ ᱪᱟᱵᱟᱣ ᱟᱠᱟᱱ, ᱠᱷᱟᱹᱞᱤ ᱢᱳᱵᱟᱭᱤᱞ ᱠᱚ ᱪᱟᱞᱟᱣ ᱮᱫᱟ, ᱟᱜ ᱴᱩᱴᱤ ᱢᱟ ᱵᱟᱹᱱᱩᱜ, ᱱᱤᱛᱚᱜ ᱦᱚᱲ ᱟᱜ ᱵᱟᱯᱞᱟ, ᱫᱟᱜ ᱵᱟᱯᱞᱟ ᱞᱟᱹᱜᱤᱫ ᱟᱜ ᱠᱚ ᱯᱟᱧᱪᱟᱣ ᱵᱟᱲᱟᱭᱮᱫ ᱠᱚᱣᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱜ ᱴᱩᱴᱤ ᱵᱮᱱᱟᱣ ᱦᱩᱭᱩᱜᱼᱟ ᱱᱤᱛᱚᱜ ᱟᱨᱦᱚᱸ, ᱟᱨ ᱥᱮᱫᱟᱭ ᱞᱮᱠᱟ ᱦᱮᱞᱮ ᱦᱩᱭᱩᱜᱼᱟ, ᱛᱚᱵ ᱜᱮ ᱱᱤᱛᱚᱜ ᱞᱟᱭᱤᱱ ᱨᱮᱠᱚ ᱦᱤᱡᱩᱜᱼᱟ᱾ ᱱᱤᱛ ᱦᱚᱸ ᱡᱩᱫᱤ ᱢᱤᱫᱴᱮᱱ ᱦᱮᱞᱮ ᱜᱮᱭᱟ ᱵᱟᱝ, ᱟᱯᱱᱮ ᱟᱯ ᱡᱩᱫᱤ ᱫᱩᱵᱟᱨᱟ ᱡᱩᱫᱤ ᱚᱱᱟ ᱡᱟᱦᱟᱸᱴᱟᱜ ᱩᱭᱦᱟᱹᱨ ᱢᱟ, ᱩᱭᱦᱟᱹᱨ ᱞᱟᱦᱟᱨᱮ ᱚᱱᱟ ᱩᱭᱦᱟᱹᱨ ᱜᱮ ᱵᱟᱝ ᱦᱤᱡᱩᱜ ᱛᱟᱭᱟ, ᱢᱟᱱᱮ ᱱᱚᱰᱮ ᱯᱷᱟᱞᱱᱟ ᱡᱟᱭᱜᱟ ᱨᱮᱠᱚ ᱱᱚᱝᱠᱟ ᱟᱠᱟᱫᱮ᱾ ᱥᱮ ᱫᱚᱵᱟᱨ ᱱᱚᱰᱮ ᱦᱩᱭᱩᱜ ᱠᱟᱱᱟ, ᱯᱷᱤᱨ ᱱᱮᱛᱟ ᱵᱤᱪᱟᱹᱨ, ᱨᱟᱡᱽᱱᱤᱛᱤᱠ ᱵᱤᱪᱟᱹᱨ ᱮ ᱦᱟᱛᱟᱣ ᱮᱫᱟ, ᱴᱚᱞ ᱢᱚᱞᱚᱞ ᱠᱟᱛᱮ ᱪᱟᱵᱟᱜ ᱠᱟᱱᱟ᱾ 6 ᱢᱟᱹᱦᱱᱟᱹ ᱡᱮᱞᱮ ᱛᱟᱦᱮᱸᱭᱮᱱᱟ, ᱱᱟᱹᱭᱦᱟᱹᱨ ᱞᱮᱠᱟᱭ ᱵᱩᱡᱽ ᱠᱮᱫᱟ, ᱦᱮᱡ ᱮᱱᱟ, ᱪᱟᱵᱟᱭᱮᱱᱟ ᱠᱮᱥ᱾ ᱢᱟ ᱟᱢ ᱫᱚ ᱨᱮᱞᱤ ᱛᱮᱜᱮ ᱛᱟᱦᱮᱱ ᱢᱮ ᱛᱟᱨᱤᱠ ᱯᱟᱛᱟ᱾ ᱤᱧ ᱫᱚ ᱢᱤᱫᱴᱮᱡ ᱜᱮ ᱩᱯᱟᱹᱭ ᱧᱮᱞ ᱮᱫᱟ, ᱫᱤᱱ ᱫᱷᱟᱲᱮ ᱡᱟᱦᱟᱸ ᱛᱤᱱᱟᱹᱜ ᱵᱚᱭᱦᱟ ᱜᱮ ᱢᱮᱱᱟᱜ ᱯᱮ, ᱡᱩᱫᱤ ᱥᱯᱚᱴ ᱯᱮ ᱧᱟᱢ ᱠᱚᱣᱟ, ᱠᱳᱥᱤᱥ ᱯᱮ, ᱠᱩᱴᱟᱹᱢ ᱜᱚᱡ ᱠᱚᱯᱮ, ᱵᱟᱠᱷᱟᱡ ᱛᱩᱧ ᱠᱚᱯᱮ, ᱵᱟᱥ, ᱟᱨ ᱵᱟᱹᱜᱤ ᱠᱚᱯᱮ, ᱧᱮᱞ ᱯᱮ᱾ ᱟᱯᱱᱮ ᱟᱯ ᱦᱚᱲ ᱞᱟᱭᱤᱱ ᱨᱮᱠᱚ ᱦᱤᱡᱩᱜᱼᱟ᱾ ᱡᱟᱵ ᱛᱟᱠ ᱵᱷੌᱛᱤᱠ ᱠᱟᱫᱚᱢ ᱡᱩᱫᱤ ᱵᱟᱝ ᱩᱴᱷᱟᱹᱜᱼᱟ ᱵᱟᱝ, ᱛᱟᱵ ᱛᱟᱠ ᱱᱩᱠᱩ ᱦᱳᱥ ᱨᱮ ᱵᱟᱠᱚ ᱦᱤᱡᱩᱜᱼᱟ᱾ ᱟᱨ ᱛᱷᱟᱱᱟ ᱯᱨᱚᱥᱟᱥᱚᱱ ᱢᱟ ᱵᱟᱲᱟᱭ ᱜᱮ ᱯᱚᱭᱥᱟ ᱨᱮᱱᱟᱜ ᱠᱷᱮᱞᱟ ᱠᱟᱱ, ᱟᱵᱚ ᱦᱚᱲᱟᱜ ᱯᱚᱭᱥᱟ ᱴᱟᱠᱟ ᱵᱟᱹᱱᱩᱜ᱾ ᱥᱮᱫᱟᱭ ᱠᱚ ᱱᱚᱝᱠᱟᱭᱮᱫ ᱠᱟᱱ ᱛᱟᱦᱮᱸ, ᱱᱚᱣᱟ ᱠᱟᱱᱰ ᱪᱮᱫ ᱥᱮᱫᱟᱭ ᱵᱟᱠᱚ ᱫᱟᱬᱟᱱ ᱠᱟᱱ ᱛᱟᱦᱮᱸ, ᱡᱟᱛᱨᱟ ᱯᱟᱛᱟ ᱫᱟᱬᱟᱱ ᱠᱟᱱ ᱛᱟᱦᱮᱸᱫ ᱠᱚ, ᱞᱮᱠᱤᱱ ᱥᱮᱫᱟᱭ ᱱᱚᱝᱠᱟᱱᱟᱜ ᱜᱷᱚᱴᱚᱱᱟ ᱵᱚᱦᱩᱛ ᱠᱚᱢ ᱫᱤᱠᱩ ᱟᱨ ᱦᱚᱲ ᱥᱟᱛᱮᱜ ᱛᱟᱦᱮᱸ ᱠᱟᱱᱟ᱾ ᱱᱤᱛᱚᱜ ᱡᱟᱫᱟᱛᱟᱨ ᱦᱚᱲ ᱟᱨ ᱫᱤᱠᱩᱣᱟᱜ ᱜᱷᱚᱴᱚᱱᱟ ᱦᱤᱡᱩᱜ, ᱪᱮᱫ ᱛᱮ ᱦᱤᱡᱩᱜ ᱠᱟᱱᱟ? ᱟᱵᱚᱣᱟᱜ ᱠᱚᱢᱡᱳᱨᱤ ᱢᱮᱱᱟᱜᱼᱟ᱾ ᱚᱱᱮ ᱮᱱᱟᱱᱮᱢ ᱢᱮᱱ ᱠᱮᱫ ᱞᱮᱠᱟ, ᱦᱚᱲ ᱢᱟ ᱧᱩ ᱠᱟᱛᱮ ᱠᱚ ᱠᱚᱢᱡᱳᱨ ᱟᱠᱟᱱ᱾ ᱜᱚᱜᱚ ᱦᱚᱲᱮ ᱠᱩᱞ ᱠᱮᱫᱼᱟ ᱠᱟᱹᱢᱤ, ᱴᱷᱮᱥᱟ ᱴᱷᱮᱥᱤ ᱚᱠᱚᱭ ᱥᱟᱛᱮ ᱠᱟᱹᱢᱤᱭᱮᱫᱟ, ᱦᱤᱡᱩᱜ ᱠᱟᱱ ᱨᱮᱦᱚᱸ ᱫᱮᱱ ᱯᱚᱭᱥᱟ᱾ ᱱᱚᱛᱮ ᱛᱮ ᱢᱮᱱᱫᱟ ᱵᱟᱵᱟ ᱦᱚᱲ ᱠᱟᱹᱱᱟᱹᱧ, ᱟᱨ ᱱᱚᱛᱮ ᱟᱭᱳ ᱦᱚᱲ ᱴᱷᱮᱱ ᱟᱹᱥᱩᱞ ᱦᱚᱪᱚᱜ ᱠᱟᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱱᱚᱣᱟ᱾ ᱵᱟᱵᱟ ᱦᱚᱲ ᱡᱚᱱᱚᱢ ᱜᱮ ᱢᱤᱪᱷᱟᱹ ᱜᱮᱭᱟ, ᱮᱥᱠᱟᱨ ᱫᱚ ᱩᱱᱤ ᱜᱮ ᱵᱟᱵᱟ ᱦᱚᱲ ᱦᱩᱭᱩᱜ ᱞᱟᱹᱠᱛᱤ ᱛᱟᱦᱮᱸ ᱠᱟᱱᱟ᱾ ᱱᱚᱣᱟ ᱫᱚ ᱥᱟᱨᱟᱥᱟᱨ ᱯᱚᱨᱤᱵᱟᱨ ᱜᱟᱹᱞᱛᱤ ᱠᱟᱱᱟ᱾ ᱱᱚᱝᱠᱟ ᱟᱵᱚᱣᱟᱜ ᱥᱚᱢᱟᱡᱽ ᱡᱟᱦᱟᱸ ᱦᱩᱭᱩᱜ ᱠᱟᱱᱟ᱾ ᱟᱨ ᱨᱮᱯ ᱨᱮᱱᱟᱜ ᱩᱯᱟᱹᱭ ᱫᱚ ᱤᱱᱟᱹᱜᱮ ᱢᱮᱱᱟᱜᱼᱟ, ᱠᱩᱴᱟᱹᱢ ᱜᱚᱡ ᱦᱩᱭᱩᱜᱼᱟ, ᱵᱟᱠᱷᱟᱡ ᱟᱜ ᱩᱯᱟᱹᱨᱤ ᱛᱮ ᱥᱟᱨ ᱟᱠᱚ ᱯᱮ ᱟᱨ ᱵᱟᱹᱜᱤ ᱠᱚᱯᱮ, ᱧᱮᱞ ᱯᱮ᱾ ᱴᱷᱳᱥ ᱠᱟᱫᱚᱢ᱾ ᱟᱨᱮ ᱡᱮᱞ ᱯᱮ ᱪᱟᱞᱟᱜ, ᱪᱟᱞᱟᱜ ᱯᱮ 2 ᱥᱟᱞ ᱯᱮ, 3 ᱥᱟᱞ, ᱟᱨ ᱛᱤᱱᱟᱹᱜ ᱯᱮ ᱛᱟᱦᱮᱱᱟ? ᱱᱟᱹᱭᱦᱟᱹᱨ ᱞᱮᱠᱟ ᱟᱯᱮ ᱯᱮ ᱦᱤᱡᱩᱜᱼᱟ, ᱦᱤᱨᱳ ᱞᱮᱠᱟ ᱯᱮ ᱫᱟᱬᱟ ᱵᱟᱲᱟᱭᱟ᱾ ᱟᱪᱪᱷᱟ, ᱱᱚᱝᱠᱟ ᱡᱮ ᱡᱟᱦᱟᱸ ᱠᱟᱛᱷᱟᱢ ᱢᱮᱱ ᱠᱮᱫ ᱛᱟᱵᱚᱱᱟ, ᱡᱟᱦᱟᱸᱢ ᱢᱮᱱ ᱠᱮᱫ ᱡᱮ ᱡᱮᱥᱮ ᱠᱩᱴᱟᱹᱢ ᱜᱚᱡ ᱠᱚᱯᱮ, ᱫᱟᱞ ᱠᱚᱯᱮ, ᱥᱮ ᱪᱮᱫ? ᱢᱟᱱᱮ ᱱᱚᱣᱟ ᱛᱮᱢᱟ ᱟᱵᱚ ᱠᱚ ᱢᱮᱛᱟ ᱵᱚᱱᱟ ᱡᱮ ᱡᱮ ᱠᱟᱹᱱᱩᱱ ᱟᱯᱮᱭᱟᱜ ᱦᱟᱛ ᱨᱮᱯᱮ ᱦᱟᱛᱟᱣ ᱮᱫᱟ, ᱥᱮ ᱟᱨᱦᱚᱸ ᱟᱹᱰᱤ ᱨᱚᱠᱚᱢ ᱚᱱᱠᱟ ᱠᱟᱛᱷᱟ ᱠᱚ ᱢᱮᱱ ᱫᱟᱲᱮᱭᱟᱜᱼᱟ᱾ ᱛᱚ ᱩᱱᱠᱩᱣᱟᱜ ᱢᱮᱱ ᱠᱟᱱᱟ ᱠᱚ ᱢᱮᱱ ᱜᱮᱭᱟ, ᱡᱚᱵ ᱯᱮᱭᱟ ᱫᱚᱢ ᱦᱩᱭᱩᱜ ᱠᱟᱱᱟ, ᱯᱮᱭᱟ ᱨᱮ ᱱᱤᱭᱟᱹ ᱥᱛᱷᱤᱛᱤ ᱜᱮ ᱢᱮᱱᱟᱜᱼᱟ, ᱛᱚ ᱪᱮᱫ ᱮᱢ ᱪᱤᱠᱟᱹᱭᱟ? ᱟᱢ ᱜᱩᱱᱟᱹᱱ ᱢᱮᱥᱮ, ᱯᱮᱭᱟ ᱯᱮᱭᱟ ᱦᱚᱲ ᱠᱩᱲᱤ ᱜᱤᱫᱽᱨᱟᱹ ᱩᱯᱚᱨ ᱨᱮ ᱱᱚᱝᱠᱟ ᱦᱩᱭ ᱟᱠᱟᱱᱟ, ᱢᱤᱫᱴᱮᱡ ᱫᱚ ᱵᱟᱝ ᱠᱟᱱᱟ᱾ ᱛᱚ ᱪᱮᱫ ᱮᱢ ᱪᱤᱠᱟᱹᱭᱟ? ᱟᱨ ᱚᱱᱠᱟ ᱠᱟᱛᱮ ᱨᱮᱯ ᱦᱚᱪᱚ ᱠᱚᱣᱟ, ᱛᱚᱵᱮ ᱟᱨ ᱚᱱᱠᱟ ᱜᱮ ᱨᱟᱡᱽᱱᱤᱛᱤᱠ ᱢᱩᱫᱽᱫᱟ ᱵᱮᱱᱟᱣ ᱦᱚᱪᱚ ᱛᱚᱵᱮ᱾ ᱱᱤᱭᱟᱹ ᱞᱟᱦᱟ ᱯᱮᱭᱟ ᱢᱮᱱᱟᱜᱼᱟ, ᱱᱚᱝᱠᱟ ᱞᱟᱹᱴᱩ ᱞᱟᱹᱴᱩ ᱢᱩᱫᱽᱫᱟ ᱢᱮᱱᱟᱜᱼᱟ, ᱟᱨᱦᱚᱸ ᱛᱤᱱᱟᱹᱜ ᱱᱟ ᱡᱟᱱᱮ ᱟᱨ ᱠᱤᱛᱱᱟᱹᱜ ᱢᱩᱫᱽᱫᱟ ᱵᱷᱚᱵᱤᱥᱥᱚ ᱨᱮ ᱦᱩᱭᱩᱜᱼᱟ᱾ ᱟᱪᱪᱷᱟ, ᱱᱚᱝᱠᱟ ᱨᱮ ᱵᱚᱦᱩᱛ ᱵᱚᱱ ᱠᱮᱥ ᱮᱜᱼᱟ ᱵᱚᱱ, ᱛᱚ ᱢᱟᱱᱮ ᱢᱚᱛᱞᱚᱵ ᱠᱮᱥ ᱨᱮ ᱡᱟᱦᱟᱱᱟᱜ ᱤᱭᱟᱹ ᱜᱮ ᱵᱟᱝ ᱦᱩᱭᱩᱜ ᱠᱟᱱᱟ᱾ ᱛᱟᱦᱚᱞᱮ ᱯᱩᱞᱤᱥᱟᱜ ᱫᱚ ᱡᱟᱦᱟᱱ ᱤᱭᱟᱹ ᱜᱮ ᱵᱟᱹᱱᱩᱜᱼᱟ, ᱢᱟᱱᱮ ᱫᱚᱢ ᱜᱮ ᱵᱟᱹᱱᱩᱜᱼᱟ, ᱥᱮ ᱩᱱᱠᱩ ᱪᱮᱛᱟᱱ ᱨᱮᱫᱚ ᱢᱟᱱᱮ ᱵᱟᱵᱚᱱ ᱵᱷᱚᱨᱥᱟᱜᱼᱟ? ᱫᱚᱢ ᱢᱮᱱᱟᱜ ᱵᱟᱠᱷᱟᱡ ᱫᱚ ᱵᱟᱹᱱᱩᱜᱼᱟ, ᱯᱚᱭᱥᱟ ᱨᱮᱱᱟᱜ ᱠᱷᱮᱞᱟ ᱠᱟᱱᱟ᱾ ᱫᱩᱥᱨᱤ ᱵᱟᱛ, ᱡᱟᱦᱟᱸ ᱟᱵᱚᱨᱮᱱ ᱟᱞᱮ ᱮᱨᱤᱭᱟ ᱨᱮ ᱡᱟᱦᱟᱸ ᱱᱮᱛᱟ ᱢᱮᱱᱟᱜ ᱠᱚᱣᱟ ᱥᱮ, ᱛᱚ ᱱᱩᱠᱩ ᱫᱣᱟᱨᱟ ᱜᱮ ᱚᱱᱟ ᱠᱮᱥ ᱠᱚ ᱱᱚᱨᱢᱟᱞᱟᱭᱤᱡᱽ᱾ ᱩᱱᱠᱩ ᱵᱟᱠᱚ ᱢᱮᱱᱟ ᱜᱩᱸᱰᱨᱤ ᱛᱮ ᱜᱩᱸᱰᱨᱤ ᱯᱟᱹᱥᱤ, ᱱᱚᱝᱠᱟ ᱠᱟᱛᱮ ᱚᱱᱟ ᱠᱚ ᱠᱚᱢᱡᱳᱨ ᱫᱟ, ᱯᱷᱤᱨ ᱟᱨ ᱱᱚᱨᱢᱟᱞ ᱠᱟᱜ ᱠᱟᱱᱟ ᱠᱚ ᱠᱮᱥ᱾ ᱠᱩᱲᱤ ᱜᱤᱫᱽᱨᱟᱹ ᱠᱚ ᱥᱴᱮᱴᱢᱮᱱᱴ ᱠᱚ ᱚᱞ ᱦᱚᱪᱚᱭᱮ ᱠᱟᱱᱟ᱾ ᱱᱚᱨᱢᱟᱞ ᱠᱮ ᱵᱟᱫ ᱯᱚᱭᱥᱟ ᱮᱢ ᱠᱟᱛᱮ ᱠᱟᱱᱟ, ᱱᱤᱱᱟᱹᱜ ᱞᱮ ᱮᱢᱟ ᱢᱮ, ᱠᱮᱥ ᱱᱚᱨᱢᱟᱞ ᱠᱟᱱ ᱵᱟᱥ᱾ ᱚᱱᱟᱛᱮ ᱩᱱᱠᱩ ᱠᱚᱲᱟ ᱠᱚ ᱦᱤᱡᱩᱜ ᱠᱟᱱᱟ᱾ ᱦᱟᱱᱮ ᱧᱮᱞ ᱢᱮᱥᱮ, ᱯᱟᱹᱦᱞᱤ ᱜᱷᱚᱴᱚᱱᱟ ᱨᱮᱜᱮ ᱟᱞᱮ ᱵᱟᱲᱟᱭ ᱜᱮᱭᱟ, ᱩᱠᱢᱟ ᱯᱚᱧᱪᱟᱭᱮᱛ ᱨᱮ᱾ ᱩᱱᱤ ᱠᱚᱲᱟ ᱱᱤᱛᱚᱜ ᱦᱤᱨᱳ ᱞᱮᱠᱟᱭ ᱫᱟᱬᱟ ᱵᱟᱲᱟᱭ ᱠᱟᱱᱟ᱾ ᱪᱮᱫ ᱪᱤᱠᱟᱹᱭᱮᱱᱟ? ᱪᱮᱫ ᱦᱚᱸᱛᱚ ᱵᱟᱝ ᱪᱤᱠᱟᱹ ᱞᱮᱱᱟ᱾ ᱜᱳᱞ ᱵᱟᱲᱟ ᱠᱮᱫᱟ, ᱦᱩ, ᱱᱮᱛᱟ ᱠᱚ ᱞᱟᱹᱴᱩ ᱞᱟᱹᱴᱩ ᱱᱮᱛᱟ ᱠᱚ ᱥᱮᱴᱤᱝ ᱮᱱᱟ ᱠᱚ, ᱪᱟᱵᱟ ᱠᱮᱫᱟ ᱠᱚ᱾ ᱪᱮᱫ ᱮᱢ ᱪᱤᱠᱟᱹ ᱠᱮᱫᱟ ᱦᱚᱲ? ᱟᱹᱰᱤ ᱟᱹᱰᱤ ᱥᱟᱨᱦᱟᱣ᱾ ᱛᱚ ᱱᱩᱭ ᱛᱟᱦᱮᱸ ᱠᱟᱱ ᱛᱟᱵᱚᱱᱟ ᱢᱟᱱᱮᱞ ᱢᱩᱨᱢᱩ, ᱡᱟᱦᱟᱸᱭ ᱫᱚ ᱩᱠᱢᱟ ᱟᱛᱳ ᱨᱮᱱ ᱠᱟᱱᱟᱭ, ᱟᱨ ᱡᱟᱦᱟᱸᱭ ᱫᱚ ᱢᱤᱫᱴᱮᱱ ᱥᱟᱶᱛᱟ ᱥᱩᱥᱟᱹᱨᱤᱭᱟᱹ ᱞᱮᱠᱟ ᱦᱚᱸ ᱠᱟᱱᱟᱭ᱾ ᱤᱧᱟᱹᱜ ᱧᱩᱛᱩᱢ ᱫᱚ ᱵᱚᱫᱤᱱᱟᱛᱷ ᱵᱮᱥᱨᱟ, ᱟᱹᱛᱩ ᱜᱳᱞᱢᱟᱨᱟ, ᱢᱟᱱᱮ ᱯᱩᱨᱤᱴᱩᱸᱰᱤ ᱯᱨᱚᱠᱷᱚᱸᱰ ᱠᱷᱚᱱ᱾ ᱱᱤᱭᱟᱹ ᱡᱮ ᱥᱚᱱᱚᱛ ᱥᱟᱱᱛᱟᱞ ᱥᱚᱢᱟᱡᱽ ᱠᱷᱚᱱ ᱡᱟᱦᱟᱸ ᱢᱤᱴᱤᱝ ᱫᱚᱦᱚ ᱦᱩᱭ ᱞᱮᱱ, ᱱᱚᱣᱟ ᱨᱮ ᱥᱚᱫᱚᱥᱥᱚ ᱨᱩᱯ ᱞᱮᱠᱟ ᱤᱧ ᱦᱚᱸ ᱢᱤᱱᱟᱹᱧ ᱜᱮᱭᱟ᱾ ᱟᱫᱚ ᱱᱤᱭᱟᱹᱜᱤᱧ ᱢᱮᱱᱟ ᱡᱮ ᱱᱚᱣᱟ ᱥᱚᱱᱚᱛ ᱥᱟᱱᱛᱟᱞ ᱥᱚᱢᱟᱡᱽ ᱠᱷᱚᱱ ᱱᱚᱣᱟ ᱡᱟᱦᱟᱸ ᱢᱤᱴᱤᱝ ᱫᱚᱦᱚ ᱟᱠᱟᱱ, ᱚᱱᱟᱨᱮ ᱢᱟᱱᱮ ᱟᱭᱢᱟ ᱥᱚᱢᱟᱡᱽ ᱜᱨᱩᱯ ᱨᱮᱱ ᱠᱚ ᱜᱟᱹᱠᱷᱩᱲᱤᱭᱟᱹ ᱠᱚᱲᱟ ᱜᱤᱫᱽᱨᱟᱹ ᱠᱚ ᱦᱮᱡ ᱥᱮᱴᱮᱨ ᱟᱠᱟᱱ, ᱟᱨ ᱩᱱᱠᱩ ᱞᱟᱹᱜᱤᱫ ᱦᱚᱸ ᱟᱹᱰᱤ ᱥᱟᱨᱦᱟᱣ ᱤᱧ ᱢᱮᱱᱟ᱾ ᱟᱨ ᱡᱮᱭᱥᱮ ᱱᱚᱝᱠᱟ ᱜᱮ ᱵᱚᱞᱮ ᱟᱯᱚᱱ ᱟᱯᱚᱱ ᱢᱤᱫᱴᱮᱱ ᱜᱟᱴᱷᱟᱨ ᱵᱚᱱ ᱪᱟᱞᱟᱣᱮᱫ ᱨᱮᱦᱚᱸ, ᱪᱟᱞᱟᱣ ᱛᱮᱫᱚ ᱠᱳᱭ ᱵᱟᱹᱲᱤᱡ ᱫᱚ ᱵᱟᱝ ᱠᱟᱱᱟ᱾ ᱡᱮᱭᱥᱮ ᱱᱚᱜᱼᱚ ᱱᱚᱝᱠᱟᱱ ᱫᱩᱠ ᱥᱚᱢᱚᱭ ᱨᱮ ᱢᱤᱫ ᱦᱮᱡ ᱥᱮᱴᱮᱨ ᱠᱟᱛᱮ ᱢᱤᱫ ᱮᱠᱛᱟ ᱛᱮᱵᱚᱱ ᱠᱟᱹᱢᱤ, ᱱᱚᱣᱟ ᱜᱮ ᱤᱧ ᱴᱷᱮᱱ ᱟᱨᱫᱟᱥ᱾ ᱟᱨ ᱡᱮ ᱱᱚᱣᱟ ᱠᱚ ᱡᱮᱭᱥᱮ ᱟᱞᱚᱵᱚᱱ ᱦᱤᱥᱠᱟᱹᱭ ᱢᱟ ᱢᱮᱱᱛᱮ ᱵᱚᱞᱮ, ᱦᱮᱸ, ᱚᱱᱟᱴᱟᱜ ᱥᱚᱝᱜᱚᱴᱷᱚᱱ ᱨᱮᱫᱚ ᱤᱧ ᱫᱚ ᱵᱟᱹᱧ ᱪᱟᱞᱟᱜᱼᱟ, ᱚᱱᱟᱴᱟᱜ ᱥᱚᱝᱜᱚᱴᱷᱚᱱ ᱨᱮ ᱪᱟᱞᱟᱣ ᱞᱮᱱᱠᱷᱟᱱ ᱛᱷᱚᱲᱟ ᱞᱟᱭᱤᱯᱷ ᱵᱟᱹᱲᱤᱡᱚᱜᱼᱟ ᱥᱮ ᱚᱱᱟ ᱫᱚ ᱟᱹᱞᱛᱩ ᱯᱷᱟᱹᱞᱛᱩ ᱠᱚ ᱵᱤᱪᱟᱹᱨᱟ, ᱚᱱᱠᱟᱱᱟᱜ ᱥᱟᱣᱟᱞ ᱫᱚ ᱵᱟᱝ ᱠᱟᱱᱟ᱾ ᱡᱩᱫᱤ ᱩᱱᱠᱩ ᱟᱹᱞᱛᱩ ᱯᱷᱟᱹᱞᱛᱩ ᱠᱚ ᱵᱤᱪᱟᱹᱨ ᱠᱷᱟᱱ ᱩᱱᱠᱩ ᱴᱷᱮᱱ ᱛᱷᱚᱲᱟ ᱨᱤᱠᱩᱭᱮᱥᱴ ᱵᱚᱱ ᱦᱟᱛᱟᱣᱟ, ᱱᱚᱣᱟ ᱫᱚ ᱜᱟᱞᱟᱛ ᱰᱟᱦᱟᱨ ᱛᱮ ᱪᱟᱞᱟᱜ ᱠᱟᱱᱟ, ᱱᱚᱣᱟ ᱫᱚ ᱥᱟᱹᱦᱤ ᱵᱟᱝ ᱦᱩᱭᱩᱜ ᱠᱟᱱᱟ᱾ ᱚᱱᱟ ᱤᱭᱟᱹᱛᱮ ᱡᱟᱦᱟᱸᱴᱟᱜ ᱥᱟᱹᱦᱤ ᱞᱮᱠᱟᱱᱟᱜ ᱵᱚᱱ ᱧᱮᱞ ᱧᱟᱢᱟ, ᱚᱱᱠᱟ ᱜᱮᱵᱚᱱ ᱩᱱᱠᱩ ᱥᱩᱡᱷᱟᱣ ᱵᱚᱱ ᱮᱢᱟ ᱠᱚᱣᱟ᱾ ᱟᱨ ᱯᱤᱱᱴᱩ ᱠᱚ ᱢᱤᱛᱟᱹᱧᱟ᱾ ᱟᱪᱪᱷᱟ᱾ ᱯᱤᱱᱴᱩ, ᱯᱩᱠᱷᱩᱨᱤᱭᱟ ᱵᱤᱥᱣᱟᱹᱴᱤ ᱨᱮᱱ ᱦᱚᱲ ᱠᱟᱹᱱᱟᱹᱧ᱾ ᱟᱨ ᱱᱚᱣᱟ ᱡᱤᱱᱤᱥ ᱫᱚ ᱵᱟᱲᱟᱵᱟᱫᱽᱨᱟ ᱦᱩᱭ ᱞᱮᱱᱟ, ᱵᱚᱞᱮᱧ ᱜᱚᱲᱚ ᱞᱮᱱᱟᱹᱧ᱾ ᱟᱨ ᱱᱚᱰᱮ ᱦᱚᱸᱧ ᱜᱚᱲᱚ ᱞᱮᱱᱟᱹᱧ, ᱜᱚᱲᱚᱜ ᱠᱟᱹᱱᱟᱹᱧ᱾ ᱪᱮᱫᱟᱜ? ᱟᱹᱫᱤᱵᱟᱹᱥᱤ ᱤᱭᱟᱹᱛᱮ ᱤᱧ ᱴᱷᱮᱱ ᱫᱟᱭᱟ ᱟᱨ ᱢᱟᱭᱟ ᱢᱮᱱᱟᱧᱟ, ᱫᱟᱭᱟ ᱢᱮᱱᱟᱜ ᱛᱤᱧᱟᱹ᱾ ᱵᱚᱞᱮ ᱱᱚᱝᱠᱟ ᱚᱛᱛᱟᱪᱟᱨ ᱦᱩᱭᱩᱜ ᱠᱟᱱᱟ, ᱫᱩᱞᱟᱹᱲ ᱛᱮᱫᱚ ᱥᱚᱵ ᱠᱤᱪᱷᱩ ᱦᱩᱭ ᱫᱟᱲᱮᱭᱟᱜᱼᱟ, ᱡᱤᱣᱤ ᱮᱢᱟᱢᱟ, ᱢᱮᱱᱠᱷᱟᱱ ᱚᱱᱠᱟ ᱡᱚᱵᱚᱨᱡᱚᱥᱛᱤ ᱛᱮ ᱠᱟᱹᱵᱷᱤ ᱡᱤᱱᱫᱮᱜᱤ ᱨᱮ ᱪᱮᱫ ᱦᱚᱸ ᱵᱟᱭ ᱮᱢᱟᱢᱟ᱾ ᱡᱟᱦᱟᱱ ᱡᱟᱹᱛ ᱜᱮ ᱛᱟᱦᱮᱱ, ᱢᱮᱱᱠᱷᱟᱱ ᱫᱩᱞᱟᱹᱲ ᱛᱮ ᱠᱚᱭᱮ ᱢᱮ, ᱮᱢᱟᱢᱟᱭ᱾ ᱫᱩᱞᱟᱹᱲ ᱛᱮ ᱠᱚᱭᱮ ᱢᱮ, ᱢᱮᱱᱠᱷᱟᱱ ᱟᱢ ᱫᱚ ᱪᱮᱫᱟᱜ ᱮᱢ ᱚᱱᱠᱟ ᱠᱮᱫᱮᱭᱟ? ᱪᱮᱫᱟᱜ ᱟᱢ ᱫᱚ ᱚᱱᱟ ᱠᱚ, ᱟᱢ ᱫᱚ ᱪᱮᱫᱟᱜ ᱮᱢ ᱵᱟᱹᱲᱤᱡ ᱮᱢ ᱠᱟᱹᱢᱤᱭᱮᱫᱟ? ᱟᱢ ᱫᱚ ᱯᱷᱟᱹᱥᱤ ᱫᱚ ᱪᱮᱫ ᱰᱟᱭᱨᱮᱠᱴ ᱟᱢ ᱟᱞᱮ ᱞᱮ ᱧᱟᱢ ᱞᱮᱢ ᱠᱷᱟᱱ ᱥᱟᱛᱮ ᱥᱟᱛ ᱞᱮ ᱜᱚᱡ ᱠᱮᱢᱟ, ᱥᱟᱛᱮ ᱥᱟᱛ ᱞᱮ ᱜᱚᱡ ᱢᱮᱭᱟ᱾ ᱪᱮᱫ ᱨᱟᱸᱜᱟᱣ ᱵᱟᱹᱱᱩᱜᱼᱟ? ᱤᱧ ᱨᱮᱱ ᱵᱚᱠᱚᱛ ᱠᱚ ᱩᱰᱤ ᱵᱟᱹᱱᱩᱜ ᱠᱚᱣᱟ? ᱤᱧ ᱫᱤᱫᱤ ᱛᱟᱠᱚ ᱵᱟᱹᱱᱩᱜ ᱠᱚᱣᱟ? ᱪᱮᱫᱟᱜ ᱱᱚᱝᱠᱟ ᱥᱚᱢᱟᱡᱽ ᱨᱮ ᱪᱮᱫᱟᱜ ᱵᱚ ᱦᱩᱭᱩᱜ ᱠᱟᱱᱟ? ᱚᱱᱟ ᱡᱤᱱᱤᱥ ᱪᱮᱫ ᱦᱩᱭᱩᱜᱼᱟ, ᱪᱮᱫ ᱠᱟᱨᱚᱱ ᱛᱮ ᱦᱩᱭᱩᱜ ᱠᱟᱱᱟ, ᱚᱱᱟ ᱡᱤᱱᱤᱥ ᱤᱧ ᱞᱟᱹᱭ ᱟᱯᱮ ᱠᱟᱹᱱᱟᱹᱧ᱾ ᱟᱵᱚ ᱦᱟᱺᱰᱤ ᱯᱟᱹᱣᱨᱟᱹ ᱵᱚᱱ ᱫᱚᱦᱚᱭ ᱛᱟᱦᱮᱱᱟ, ᱫᱩᱞᱟᱹᱲᱤᱭᱟᱹ ᱥᱮ ᱵᱚᱭᱦᱟ ᱥᱮ ᱢᱤᱥᱨᱟ ᱠᱚᱦᱚᱸ ᱵᱟᱹᱱᱩᱜ ᱠᱚᱣᱟ ᱯᱟᱥᱮ, ᱱᱚᱰᱮ ᱵᱟᱹᱱᱩᱜ ᱠᱚᱣᱟ, ᱴᱷᱤᱠ ᱜᱮᱭᱟ? ᱤᱧ ᱚᱱᱟ ᱡᱤᱱᱤᱥ ᱮᱠᱡᱟᱢᱯᱟᱞ, ᱤᱧ ᱦᱚᱸ ᱧᱩᱭ ᱛᱟᱦᱮᱱᱤᱧ, ᱯᱟᱹᱣᱨᱟᱹ ᱧᱩᱭ ᱛᱟᱦᱮᱱ ᱜᱤᱭᱟᱹᱧ᱾ ᱤᱧ ᱥᱚᱵ ᱠᱤᱪᱷᱩᱧ ᱞᱟᱹᱭ ᱟᱯᱮ ᱠᱟᱹᱱᱟᱹᱧ, ᱰᱤᱴᱮᱞ ᱤᱧ ᱞᱟᱹᱭ ᱟᱯᱮ ᱠᱟᱹᱱᱟᱹᱧ᱾ ᱟᱹᱰᱤ ᱟᱸᱴ ᱠᱚ ᱤᱭᱟᱹ ᱠᱚᱣᱟ, ᱪᱮᱫ ᱠᱟ ᱢᱮᱛᱟᱜᱼᱟ, ᱱᱩᱠᱩ ᱟᱹᱰᱤ ᱟᱸᱴ ᱠᱚ ᱨᱤᱥᱤᱵᱷ ᱠᱚᱣᱟ, ᱵᱚᱞᱮ ᱟᱹᱰᱤ ᱟᱸᱴ ᱯᱷᱳᱱ ᱱᱟᱢᱵᱟᱨ ᱩᱱᱠᱩᱣᱟᱜ ᱜᱮᱠᱚ ᱫᱚᱦᱚᱭᱟ᱾ ᱟᱨ ᱠᱚᱲᱟᱣᱟᱜ, ᱦᱚᱲ ᱠᱚᱲᱟᱣᱟᱜ ᱮᱠᱫᱚᱢ ᱜᱮ ᱵᱟᱝ, ᱨᱚᱲ ᱦᱚᱸ ᱵᱟᱭ ᱨᱚᱲᱟ ᱩᱱᱤ ᱥᱟᱶᱛᱮ᱾ ᱵᱚᱞᱮ ᱱᱟᱥᱮ ᱜᱟᱨᱞᱯᱷᱨᱮᱱᱰ ᱦᱚᱸ ᱫᱚᱦᱚ ᱠᱮᱫ, ᱵᱚᱭᱯᱷᱨᱮᱱᱰ ᱫᱚᱦᱚ ᱠᱮᱫ, ᱡᱟᱦᱟᱱᱤᱡ ᱜᱮ ᱫᱚᱦᱚ ᱠᱮᱫᱮ, ᱢᱮᱱᱠᱷᱟᱱ ᱚᱱᱟ ᱥᱮ ᱠᱳᱭ ᱢᱚᱛᱞᱚᱵ ᱵᱟᱹᱱᱩᱜᱼᱟ᱾ ᱵᱟᱥ ᱮᱠᱮᱱ ᱴᱟᱭᱤᱢ ᱯᱟᱥ ᱫᱚᱦᱚ ᱠᱮᱫᱮᱭᱟ᱾ ᱟᱨ ᱯᱚᱭᱥᱟ ᱣᱟᱞᱟ ᱢᱟᱢᱞᱟ ᱫᱚ ᱡᱟᱹᱥᱛᱤ ᱛᱟᱦᱮᱱᱟ ᱫᱤᱠᱩ ᱴᱷᱮᱡ ᱜᱮ᱾ ᱞᱟᱜᱟᱣ ᱛᱟᱦᱮᱱᱟ ᱩᱱᱤ ᱩᱯᱚᱨ ᱨᱮᱜᱮ᱾ ᱜᱚᱴᱟ ᱯᱤᱭᱟᱨᱥᱟᱞᱟ, ᱜᱚᱴᱟ ᱮᱨᱤᱭᱟ ᱜᱚᱴᱟᱧ ᱫᱟᱬᱟ ᱠᱟᱛᱮ ᱜᱮ, ᱤᱧ ᱜᱚᱴᱟᱧ ᱫᱟᱬᱟ ᱠᱟᱛᱮᱧ ᱦᱮᱡ ᱠᱟᱹᱱᱟᱹᱧ᱾ ᱚᱱᱟ ᱡᱤᱱᱤᱥ ᱤᱧ ᱡᱚᱛᱚᱧ ᱵᱟᱰᱟᱭ ᱜᱤᱭᱟᱹᱧ᱾ ᱟᱨ ᱢᱮᱱᱠᱷᱟᱱ ᱡᱟᱹᱥᱛᱤ ᱫᱩᱞᱟᱹᱲ ᱛᱟᱦᱮᱱᱟ ᱯᱚᱭᱥᱟ ᱴᱷᱮᱡ ᱜᱮ᱾ ᱢᱮᱱᱠᱷᱟᱱ ᱛᱷᱚᱲᱟ ᱠᱚᱢᱡᱳᱨᱤ ᱨᱮᱜᱮ ᱵᱤᱴᱤ ᱜᱤᱫᱽᱨᱟᱹ ᱨᱮᱦᱚᱸ ᱛᱷᱚᱲᱟ ᱠᱚᱢᱡᱳᱨᱤ ᱢᱮᱱᱟᱜᱼᱟ, ᱚᱱᱟ ᱨᱮᱦᱚᱸ ᱢᱮᱱᱟᱜᱼᱟ ᱠᱚᱢᱡᱳᱨᱤ᱾ ᱪᱮᱫᱟᱜ ᱚᱱᱠᱟ ᱪᱮᱫᱟᱜ ᱵᱚᱱ ᱠᱟᱹᱢᱤᱭᱮᱫᱟ? ᱚᱱᱟ ᱜᱚ ᱵᱟᱵᱟ ᱛᱷᱚᱲᱟ ᱵᱚᱱ ᱰᱟᱱᱴᱟᱣ ᱠᱚᱣᱟ ᱠᱩᱲᱤ ᱜᱤᱫᱽᱨᱟᱹ᱾ ᱪᱮᱫᱟᱜ ᱵᱤᱴᱤ, ᱪᱮᱫ ᱵᱚᱱ ᱪᱤᱠᱟᱹᱭᱮᱫᱟ? ᱱᱚᱣᱟ ᱟᱵᱚᱣᱟᱜ ᱫᱳᱥ ᱫᱚ ᱵᱟᱵᱚᱱ ᱧᱮᱞ ᱮᱫᱟ?